ᱯᱷᱨᱮᱱᱰ, ᱤᱧ ᱟᱥᱚᱠ ᱟᱯᱮ ᱥᱟᱹᱜᱩᱱ ᱫᱟᱨᱟᱢ ᱥᱟᱱᱛᱟᱲᱤ ᱠᱨᱤᱭᱮᱴᱤᱵᱷᱤᱴᱤ ᱤᱭᱩᱴᱩᱵᱽ ᱪᱮᱱᱮᱞ ᱛᱮ᱾ ᱛᱚ ᱛᱮᱦᱮᱧ ᱟᱹᱰᱤ ᱫᱩᱠ ᱠᱟᱛᱷᱟᱧ ᱟᱹᱜᱩ ᱟᱠᱟᱫᱼᱟ, ᱡᱟᱦᱟᱸ ᱠᱤ ᱤᱧ ᱞᱟᱹᱜᱤᱫ ᱟᱹᱰᱤᱜᱟᱱ ᱫᱩᱠ ᱜᱮᱭᱟ᱾ ᱛᱚ ᱚᱱᱟ ᱫᱩᱠ ᱠᱷᱚᱵᱚᱨ ᱜᱮ ᱟᱯᱮ ᱴᱷᱮᱱ ᱩᱫᱩᱜ ᱥᱚᱫᱚᱨᱟᱹᱧ᱾ ᱛᱚ ᱫᱮᱞᱟ ᱵᱚ, ᱚᱠᱚᱭ ᱠᱚ ᱥᱟᱱᱛᱟᱲᱤ ᱠᱨᱤᱭᱮᱴᱤᱵᱷᱤᱴᱤ ᱡᱩᱫᱤ ᱵᱟᱯᱮ ᱥᱟᱵᱥᱠᱨᱟᱭᱤᱵ ᱟᱠᱟᱫ ᱛᱟᱵᱚᱱ, ᱥᱟᱵᱥᱠᱨᱟᱭᱤᱵ ᱨᱮ ᱠᱞᱤᱠ ᱢᱮ, ᱤᱱᱟᱹ ᱛᱟᱭᱚᱢ ᱱᱳᱴᱤᱯᱷᱤᱠᱮᱥᱚᱱ ᱦᱤᱡᱩᱜᱼᱟ, ᱱᱳᱴᱤᱯᱷᱤᱠᱮᱥᱚᱱ ᱨᱮ ᱠᱞᱤᱠ ᱠᱟᱛᱮ ᱚᱞ ᱨᱮ ᱠᱞᱤᱠ ᱠᱟᱜ ᱢᱟ᱾ ᱛᱚ ᱤᱱᱟᱹ ᱛᱟᱭᱚᱢ ᱟᱯᱮ ᱪᱮᱫ ᱯᱮ ᱪᱤᱠᱟᱹᱭᱟ ᱡᱮ ᱵᱷᱤᱰᱤᱭᱳ ᱡᱟᱣ ᱞᱮᱠᱟ ᱞᱟᱭᱤᱠ ᱯᱮ, ᱮᱸᱰᱮ ᱠᱷᱚᱱ ᱛᱮ ᱠᱚᱢᱮᱱᱴ ᱯᱮ ᱟᱯᱮ ᱱᱚᱣᱟ ᱫᱩᱠ ᱠᱷᱚᱵᱚᱨ ᱪᱮᱫ ᱞᱮᱠᱟ ᱯᱮ ᱵᱩᱡᱷᱟᱹᱣ ᱠᱮᱜᱼᱟ, ᱮᱸᱰᱮ ᱠᱷᱚᱱ ᱛᱮ ᱟᱯᱮ ᱱᱚᱣᱟ ᱥᱮᱭᱟᱨ ᱯᱮ ᱡᱮ ᱱᱚᱣᱟ ᱫᱩᱠ ᱠᱷᱚᱵᱚᱨ ᱟᱨ ᱡᱟᱦᱟᱸᱭᱟᱜ ᱤᱭᱩᱴᱩᱵᱟᱨ ᱠᱚᱣᱟᱜ ᱡᱮᱢᱛᱤ ᱱᱚᱝᱠᱟ ᱫᱩᱠ ᱟᱞᱚ ᱦᱩᱭᱩᱜ ᱢᱟ ᱢᱮᱱᱛᱮ᱾ ᱛᱚ ᱫᱮᱞᱟ ᱵᱚ, ᱱᱚᱣᱟ ᱫᱩᱠ ᱤᱧ ᱟᱯᱮ ᱴᱷᱮᱱ ᱞᱟᱹᱭ ᱥᱚᱫᱚᱨᱮᱜ ᱟᱹᱧ ᱡᱮ ᱱᱚᱣᱟ ᱫᱩᱠ ᱦᱩᱭᱩᱜ ᱠᱟᱱᱟ ᱤᱧ ᱠᱚᱢᱤᱴᱤ ᱜᱟᱭᱤᱰᱞᱟᱭᱤᱱ ᱥᱴᱨᱟᱭᱤᱠ ᱣᱟᱨᱱᱤᱝ ᱤᱧ ᱧᱟᱢ ᱟᱠᱟᱫᱼᱟ᱾ ᱛᱚ ᱱᱚᱣᱟ ᱣᱟᱨᱱᱤᱝ ᱪᱮᱫ ᱞᱮᱠᱟᱨᱮ ᱧᱟᱢ ᱮᱱᱟ, ᱱᱚᱣᱟ ᱵᱷᱤᱰᱤᱭᱳ ᱨᱮ ᱡᱚᱛᱚ ᱰᱤᱴᱮᱞ ᱟᱯᱮ ᱴᱷᱮᱱ ᱞᱟᱹᱭ ᱟᱠᱟᱫᱟᱹᱧ᱾ ᱧᱮᱞ ᱯᱮ ᱛᱟᱵᱚᱱ, ᱟᱸᱡᱚᱢ ᱯᱮ ᱛᱟᱵᱚᱱ, ᱪᱮᱫᱚᱜ ᱯᱮ ᱛᱟᱵᱚᱱ, ᱟᱨ ᱱᱚᱣᱟ ᱵᱷᱩᱞ ᱟᱯᱮ ᱟᱞᱚᱯᱮ ᱠᱟᱹᱢᱤ ᱢᱟ᱾ ᱛᱚ ᱫᱮᱞᱟ ᱵᱚ ᱢᱟᱲᱟᱝ ᱥᱮᱫ ᱵᱷᱤᱰᱤᱭᱳ ᱧᱮᱞ ᱯᱮ᱾ ᱯᱷᱨᱮᱱᱰ, ᱤᱧ ᱯᱷᱤᱞᱢ ᱤᱧ ᱧᱮᱧᱮᱞ ᱠᱟᱱ ᱛᱟᱦᱮᱸᱫ᱾ ᱛᱚ ᱯᱷᱤᱞᱢ ᱧᱮᱞ ᱚᱠᱛᱚ ᱨᱮᱜᱮ ᱱᱚᱝᱠᱟ ᱯᱚᱯ ᱟᱯ ᱤᱧ ᱴᱷᱮᱱ ᱦᱮᱡ ᱮᱱᱟ, ᱡᱟᱦᱟᱸ ᱠᱤ ᱱᱚᱰᱮ ᱚᱞ ᱟᱠᱟᱱᱟ, "Your content was removed due to a violation of your community guideline." ᱛᱚ ᱠᱚᱢᱤᱴᱤ ᱜᱟᱭᱤᱰᱞᱟᱭᱤᱱ ᱥᱴᱨᱟᱭᱤᱠ ᱣᱟᱨᱱᱤᱝ ᱤᱧ ᱠᱚ ᱮᱢ ᱟᱠᱟᱫᱤᱧᱟ, ᱡᱟᱦᱟᱸ ᱠᱤ ᱨᱤᱵᱷᱤᱭᱩ ᱠᱚᱱᱴᱮᱱᱴ ᱨᱤᱵᱷᱤᱭᱩᱭᱟᱹᱧ ᱛᱚᱵᱮ ᱱᱟᱝ ᱪᱷᱳᱴᱟ ᱦᱟᱲᱟᱢ ᱚᱱᱟ ᱡᱚᱠᱷᱚᱱ ᱱᱚᱝᱠᱟ ᱟᱠᱟᱫ ᱛᱤ ᱫᱚ ᱵᱷᱟᱭᱳᱞᱮᱱᱴ ᱵᱟ ᱠᱚᱢᱤᱴᱤ ᱜᱟᱭᱤᱰᱞᱟᱭᱤᱱ ᱣᱟᱨᱱᱤᱝ ᱨᱤᱢᱩᱵᱷ ᱦᱩᱭ ᱫᱟᱲᱮᱭᱟᱜᱼᱟ ᱟᱨ ᱵᱟᱝᱠᱷᱟᱱ ᱫᱚ ᱵᱟᱝᱟ᱾ ᱛᱚ ᱫᱮᱞᱟ ᱵᱚ ᱚᱱᱟᱜᱤᱧ ᱧᱮᱞ ᱦᱚᱪᱚ ᱯᱮᱭᱟ ᱪᱮᱫ ᱞᱮᱠᱟ ᱦᱩᱭ ᱟᱠᱟᱱᱟ᱾ ᱛᱚ ᱧᱮᱞᱮᱫᱼᱟ ᱯᱮ, ᱱᱚᱜᱼᱚ ᱱᱚᱣᱟ ᱵᱷᱤᱰᱤᱭᱳ ᱨᱮᱜᱮ ᱤᱧ ᱠᱚᱢᱤᱴᱤ ᱜᱟᱭᱤᱰᱞᱟᱭᱤᱱ ᱥᱴᱨᱟᱭᱤᱠ ᱣᱟᱨᱱᱤᱝ ᱤᱧ ᱧᱟᱢ ᱟᱠᱟᱫᱼᱟ, ᱡᱟᱦᱟᱸ ᱠᱤ ᱱᱚᱣᱟ ᱵᱷᱤᱰᱤᱭᱳ ᱦᱩᱭᱩᱜ ᱠᱟᱱᱟ, ᱤᱧ ᱞᱟᱹᱭ ᱞᱮᱫ ᱟᱹᱧ ᱱᱚᱣᱟ ᱵᱷᱤᱰᱤᱭᱳ ᱨᱮ, ᱟᱯᱮ ᱤᱭᱩᱴᱩᱵᱽ ᱠᱷᱚᱱᱟᱜ ᱪᱮᱫ ᱪᱮᱫ ᱟᱯᱞᱤᱠᱮᱥᱚᱱ ᱛᱮ ᱟᱯᱮ ᱵᱷᱤᱰᱤᱭᱳ ᱯᱮ ᱰᱟᱣᱩᱱᱞᱳᱰᱟ᱾ ᱛᱚ ᱡᱟᱦᱟᱸ ᱰᱟᱣᱩᱱᱞᱳᱰ ᱟᱯᱮ ᱚᱱᱟ ᱟᱯᱞᱤᱠᱮᱥᱚᱱ ᱜᱤᱧ ᱨᱤᱵᱷᱤᱭᱩ ᱞᱮᱫᱼᱟ, ᱢᱮᱱᱠᱷᱟᱱ ᱤᱭᱩᱴᱩᱵᱽ ᱵᱷᱤᱰᱤᱭᱳ ᱰᱟᱣᱩᱱᱞᱳᱰ ᱞᱟᱹᱜᱤᱫ ᱛᱮ᱾ ᱛᱚ ᱚᱱᱟ ᱤᱠᱟᱹᱛᱮ ᱱᱚᱣᱟ ᱵᱷᱤᱰᱤᱭᱳ ᱨᱮ ᱤᱧ ᱠᱚᱢᱤᱴᱤ ᱜᱟᱭᱤᱰᱞᱟᱭᱤᱱ ᱥᱴᱨᱟᱭᱤᱠ ᱣᱟᱨᱱᱤᱝ ᱤᱧ ᱧᱟᱢ ᱟᱠᱟᱫᱼᱟ, ᱡᱟᱦᱟᱸ ᱤᱫᱤ ᱠᱟᱛᱮ ᱤᱧᱤᱧ ᱞᱟᱹᱭᱟᱫ ᱯᱮ ᱛᱟᱦᱮᱸᱫ ᱟᱯᱮ ᱱᱚᱣᱟ ᱟᱯᱞᱤᱠᱮᱥᱚᱱ ᱤᱫᱤ ᱠᱟᱛᱮ ᱠᱷᱟᱱ ᱟᱯᱮ ᱤᱭᱩᱴᱩᱵᱽ ᱠᱷᱚᱱᱟᱜ ᱵᱷᱤᱰᱤᱭᱳ ᱯᱮ ᱰᱟᱣᱩᱱᱞᱳᱰ ᱠᱮᱭᱟ᱾ ᱛᱚ ᱯᱷᱨᱮᱱᱰ, ᱟᱯᱮ ᱱᱚᱰᱮ ᱠᱷᱚᱱᱟᱜ ᱯᱮ ᱵᱟᱲᱟᱭ ᱠᱮᱜᱼᱟ ᱡᱮ ᱤᱭᱩᱴᱩᱵᱽ ᱨᱮ ᱡᱩᱫᱤ ᱟᱯᱮ ᱵᱷᱤᱰᱤᱭᱳ ᱠᱚ ᱱᱚᱝᱠᱟ ᱯᱮ ᱵᱮᱱᱟᱣᱮᱜᱼᱟ, ᱛᱚ ᱟᱯᱮ ᱤᱭᱩᱴᱩᱵᱽ ᱨᱮᱱᱟᱝ ᱵᱷᱤᱰᱤᱭᱳ ᱠᱚ ᱰᱟᱣᱩᱱᱞᱳᱰ ᱞᱟᱹᱜᱤᱫ ᱛᱮ ᱟᱞᱚ ᱯᱮ ᱞᱟᱹᱭᱟ ᱵᱷᱤᱰᱤᱭᱳ ᱨᱮ᱾ ᱮᱸᱰᱮ ᱠᱷᱚᱱ ᱛᱮ ᱟᱯᱮ ᱜᱩᱜᱩᱞ ᱨᱮᱱᱟᱝ ᱵᱷᱤᱰᱤᱭᱳ ᱠᱚ, ᱯᱷᱳᱴᱳ ᱠᱚ, ᱥᱮᱨᱮᱧ ᱠᱚ ᱟᱞᱚ ᱯᱮ ᱞᱟᱹᱭᱟ ᱡᱮ ᱰᱟᱣᱩᱱᱞᱳᱰ ᱞᱟᱹᱜᱤᱫ ᱛᱮ᱾ ᱛᱚ ᱡᱩᱫᱤ ᱰᱟᱣᱩᱱᱞᱳᱰ ᱞᱟᱹᱜᱤᱫ ᱛᱮ ᱟᱯᱮ ᱯᱮ ᱞᱟᱹᱭᱟ, ᱮᱱᱠᱷᱟᱱ ᱫᱚ ᱱᱚᱝᱠᱟ ᱜᱮ ᱟᱯᱮ ᱠᱚᱢᱤᱴᱤ ᱜᱟᱭᱤᱰᱞᱟᱭᱤᱱ ᱥᱴᱨᱟᱭᱤᱠ ᱦᱚᱸᱯᱮ ᱧᱟᱢ ᱫᱟᱲᱮᱭᱟᱜᱼᱟ, ᱟᱨ ᱵᱟᱝᱠᱷᱟᱱ ᱫᱚ ᱣᱟᱨᱱᱤᱝ ᱦᱚᱸᱯᱮ ᱧᱟᱢ ᱫᱟᱲᱮᱭᱟᱜᱼᱟ᱾ ᱛᱚ ᱯᱩᱭᱞᱩ ᱫᱚ ᱟᱯᱮ ᱣᱟᱨᱱᱤᱝ ᱯᱮ ᱧᱟᱢᱟ, ᱤᱱᱟᱹ ᱛᱟᱭᱚᱢ ᱟᱯᱮ ᱟᱨ ᱜᱮ ᱚᱱᱠᱟ ᱵᱷᱩᱞ ᱯᱮ ᱠᱟᱹᱢᱤ ᱠᱷᱟᱱ ᱥᱴᱨᱟᱭᱤᱠ ᱦᱚᱸᱯᱮ ᱧᱟᱢ ᱠᱮᱭᱟ᱾ ᱛᱚ ᱯᱷᱨᱮᱱᱰ, ᱵᱚᱛᱚᱨ ᱨᱮᱱᱟᱜ ᱪᱮᱫ ᱦᱚᱸ ᱵᱟᱝᱟ, ᱣᱟᱨᱱᱤᱝ ᱡᱩᱫᱤ ᱯᱮ ᱧᱟᱢᱟ, ᱣᱟᱨᱱᱤᱝ ᱫᱚ ᱪᱮᱫ ᱦᱚᱸ ᱚᱱᱠᱟ ᱪᱮᱱᱮᱞ ᱤᱫᱤ ᱠᱟᱛᱮ ᱵᱟᱭ ᱤᱯᱷᱮᱠᱴᱟ᱾ ᱡᱩᱫᱤ ᱥᱴᱨᱟᱭᱤᱠ ᱮ ᱦᱮᱡ ᱮᱱᱟ, ᱮᱱᱠᱷᱟᱱ ᱫᱚ 2 ᱩᱭᱤᱠ ᱫᱚ ᱟᱯᱮ ᱵᱷᱤᱰᱤᱭᱳ ᱵᱟᱯᱮ ᱟᱯᱞᱳᱰ ᱠᱮᱭᱟ, ᱞᱟᱭᱤᱵᱷ ᱥᱴᱨᱤᱢ ᱵᱟᱯᱮ ᱞᱟᱭᱤᱵᱷ ᱥᱴᱨᱤᱢ ᱠᱮᱭᱟ, ᱛᱚ ᱪᱮᱫ ᱦᱚᱸ ᱵᱟᱯᱮ ᱪᱮᱠᱟ ᱠᱮᱭᱟ᱾ 2 ᱩᱭᱤᱠ ᱯᱚᱨᱮ ᱫᱚ ᱟᱯᱮ ᱠᱚᱢᱤᱴᱤ ᱤᱭᱩᱴᱩᱵᱽ ᱴᱤᱢ ᱥᱟᱞᱟᱜ ᱟᱯᱮ ᱢᱮᱞ ᱠᱟᱛᱮ ᱛᱟᱭᱚᱢ ᱫᱚ ᱥᱴᱨᱟᱭᱤᱠ ᱦᱚᱸᱯᱮ ᱦᱟᱴᱟᱣ ᱫᱟᱲᱮᱭᱟᱜ ᱜᱮᱭᱟ᱾ ᱛᱚ ᱤᱱᱟᱹᱜ 2 ᱩᱭᱤᱠ ᱫᱷᱟᱹᱵᱤᱡ ᱫᱚ ᱪᱮᱫ ᱦᱚᱸ ᱵᱟᱯᱮ ᱪᱮᱠᱟ ᱠᱮᱭᱟ, ᱴᱟᱨᱢᱤᱱᱮᱴᱚᱜᱼᱟ ᱪᱮᱱᱮᱞ ᱛᱟᱯᱮ᱾ ᱛᱚ ᱱᱚᱣᱟ ᱵᱷᱩᱞ ᱟᱞᱚᱯᱮ ᱠᱟᱹᱢᱤᱭᱟ᱾ ᱱᱚᱣᱟ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴ ᱵᱚᱠᱥ ᱨᱮ ᱞᱟᱹᱭ ᱯᱮ᱾ ᱟᱨ ᱚᱠᱚᱭ ᱠᱚ ᱥᱟᱱᱛᱟᱲᱤ ᱠᱨᱤᱭᱮᱴᱤᱵᱷᱤᱴᱤ ᱡᱩᱫᱤ ᱵᱟᱯᱮ ᱥᱟᱵᱥᱠᱨᱟᱭᱤᱵ ᱟᱠᱟᱫ, ᱥᱟᱵᱥᱠᱨᱟᱭᱤᱵ ᱢᱟ, ᱤᱱᱟᱹ ᱛᱟᱭᱚᱢ ᱱᱳᱴᱤᱯᱷᱤᱠᱮᱥᱚᱱ ᱚᱰᱚᱠᱚᱜᱼᱟ, ᱚᱱᱟ ᱨᱮ ᱠᱞᱤᱠ ᱠᱟᱛᱮ ᱚᱞ ᱨᱮ ᱠᱞᱤᱠ ᱠᱟᱜ ᱢᱟ᱾ ᱱᱚᱝᱠᱟ ᱜᱮ ᱱᱟᱣᱟ ᱱᱟᱣᱟ ᱵᱷᱤᱰᱤᱭᱳ ᱟᱯᱮ ᱴᱷᱮᱱ ᱟᱹᱜᱩ ᱥᱮᱴᱮᱨ ᱞᱟᱹᱜᱤᱫ᱾